ᱢᱤᱫ ᱦᱚᱲ ᱠᱟᱛᱮ, ᱢᱤᱫᱴᱮᱱ ᱦᱚᱲᱟᱜ, ᱢᱤᱫᱴᱮᱱ ᱨᱟᱭᱴᱟᱨ ᱟᱯᱮ ᱯᱮ ᱥᱤᱞᱮᱠᱥᱚᱱ ᱮᱭᱟ, ᱩᱱᱤᱭᱟᱜ ᱩᱪᱷᱟᱹᱱ ᱨᱮᱱᱟᱜ ᱫᱟᱭᱤᱛᱛᱚ ᱤᱧᱟᱹᱜ᱾ ᱱᱤᱭᱟᱹ ᱫᱚ ᱤᱧ ᱛᱚ ᱵᱟᱹᱧ ᱛᱟᱦᱮᱱᱟ ᱚᱞ ᱵᱤᱞ, ᱥᱚᱢᱚᱭ ᱦᱚᱸ ᱵᱟᱹᱱᱩᱜ ᱛᱤᱧᱟ᱾ ᱛᱚ ᱱᱤᱭᱟᱹ ᱡᱩᱫᱤ ᱚᱞᱚᱜ ᱨᱮ ᱡᱩᱫᱤ ᱩᱛᱥᱟᱦᱚ ᱤᱧ ᱮᱢ ᱫᱟᱲᱮ ᱠᱚᱣᱟ, ᱦᱮᱸ, ᱥᱤᱞᱮᱠᱥᱚᱱ ᱟᱯᱮ ᱜᱮ ᱠᱚᱨᱟᱣ ᱞᱟᱜᱟᱣ ᱯᱮ᱾ ᱤᱧ ᱫᱚ ᱚᱱᱟ ᱫᱚ ᱵᱟᱹᱧ ᱵᱟᱲᱟᱭᱟ᱾ ᱥᱩᱫᱷᱩ ᱚᱱᱟ ᱥᱚᱢᱯᱟᱫᱚᱠᱤᱭᱚ ᱠᱚᱞᱚᱢ ᱨᱮ ᱠᱟᱹᱴᱤᱡ ᱯᱮ ᱚᱞ ᱛᱤᱧᱟ ᱡᱮ ᱥᱚᱢᱯᱟᱫᱚᱠᱤᱭᱚ ᱠᱚᱞᱚᱢ ᱨᱮ ᱯᱮ ᱚᱞᱟ ᱥᱮ ᱪᱮᱫ ᱠᱚ ᱠᱟᱱᱟ, ᱚᱱᱟ ᱫᱚ ᱯᱮ ᱵᱩᱡᱷᱟᱹᱣᱟ᱾ ᱦᱮᱸ, ᱵᱟᱨ ᱠᱟᱛᱷᱟ ᱨᱮ᱾ ᱛᱚ ᱡᱟᱭᱦᱳᱠ, ᱛᱚᱵᱮ ᱤᱧ ᱢᱤᱫᱴᱮᱱ ᱨᱟᱭᱴᱟᱨᱟᱜ ᱢᱤᱫᱴᱮᱱ ᱵᱳᱭ ᱤᱧ ᱩᱪᱷᱟᱹᱱ᱾ ᱟᱨ ᱰᱷᱮᱨ ᱫᱚ ᱵᱟᱹᱧ ᱞᱟᱹᱭᱟ ᱡᱮ All India Santali Writers Association ᱡᱟᱭᱡᱩᱜᱽ ᱡᱤᱭᱟᱹᱲ ᱛᱟᱦᱮᱱ ᱢᱟ ᱟᱨ ᱜᱳᱢᱚᱥᱛᱟ ᱯᱨᱚᱥᱟᱫᱽ ᱥᱚᱨᱮᱱ ᱥᱮ ᱥᱟᱨᱚᱫᱟ ᱯᱨᱚᱥᱟᱫᱽ ᱠᱤᱥᱠᱩ ᱥᱮ ᱨᱟᱜᱷᱚᱵ